ᱨᱟᱹᱥᱠᱟᱹ ᱦᱚᱸ ᱵᱟᱭ ᱨᱟᱹᱥᱠᱟᱹ ᱦᱚᱪᱚᱭᱮᱫ ᱞᱮᱭᱟ ᱱᱩᱭ ᱰᱤᱝᱨᱟ ᱵᱟᱵᱟ ᱦᱚᱲ ᱫᱚ᱾ ᱦᱚᱨᱦᱚ ᱠᱷᱟᱹᱞᱤ ᱦᱚᱨᱦᱚ᱾ ᱠᱷᱟᱹᱞᱤ ᱦᱚᱨᱦᱚ ᱠᱟᱜ᱾ ᱛᱤᱱ ᱢᱟᱱᱮ ᱫᱟᱠᱟ ᱵᱟᱭ ᱡᱚᱢ ᱫᱟ, ᱦᱮᱡ ᱠᱟᱱᱟ ᱦᱚᱨᱦᱚ᱾ ᱦᱮᱡ ᱠᱟᱱᱟᱭ᱾ ᱦᱮᱡ ᱠᱟᱱᱟ ᱱᱩᱭ᱾ ᱨᱟᱹᱥᱠᱟᱹ᱾ ᱤᱧ ᱠᱷᱚᱡ ᱟᱫᱚ ᱫᱚᱜᱽᱞᱟ ᱦᱟᱸᱜ ᱤᱧ ᱫᱚ ᱵᱟᱹᱧ ᱵᱟᱲᱟᱭ, ᱤᱧ ᱥᱮᱫ ᱦᱚᱸᱢ ᱛᱟᱦᱮᱱ ᱠᱟᱱ ᱛᱟᱦᱮᱸᱫ ᱜᱮᱭᱟ, ᱵᱚᱞᱮ ᱵᱟᱹᱧ ᱵᱟᱲᱟᱭ ᱟᱠᱟᱫ ᱛᱟᱦᱮᱸᱫ ᱱᱚᱝᱠᱟ ᱮᱠᱮᱱ ᱫᱟᱬᱟ ᱫᱚᱢ ᱦᱤᱞᱟᱹᱣᱟ ᱫᱚ᱾ ᱛᱤᱥ ᱠᱷᱚᱡ ᱪᱚ, ᱟᱪᱪᱷᱟ, ᱤᱧ ᱢᱟ ᱠᱟᱹᱢᱤᱧ ᱪᱟᱞᱟᱜᱼᱟ, ᱤᱧ ᱫᱚ ᱠᱟᱹᱢᱤᱧ ᱪᱟᱞᱟᱜᱼᱟ, ᱟᱢ ᱫᱚ ᱛᱤᱥ ᱠᱷᱚᱡ ᱪᱚ ᱟᱪᱪᱷᱟᱢ ᱨᱟᱹᱥᱠᱟᱹᱣ ᱠᱟᱱᱟ, ᱚᱱᱟ ᱫᱚ ᱚᱠᱚᱭ ᱚᱠᱚᱭ ᱵᱟᱲᱟᱭ ᱠᱟᱱᱟ? ᱟᱫᱚ ᱟᱢ ᱢᱟ ᱵᱟᱢ ᱨᱟᱹᱥᱠᱟᱹ ᱦᱚᱪᱚ᱾ ᱟᱫᱚ ᱤᱧ ᱫᱚ ᱪᱤᱠᱟᱧ ᱵᱟᱲᱟᱭᱟ? ᱤᱧ ᱢᱟ ᱠᱟᱹᱢᱤᱧ ᱩᱰᱩᱠᱚᱜ ᱠᱟᱱ᱾ ᱩᱱ ᱦᱤᱞᱳᱜ ᱤᱧ ᱞᱟᱹᱭᱟᱫ ᱢᱮ ᱛᱟᱦᱮᱸᱫ, ᱵᱟᱢ ᱫᱤᱥᱟᱹᱭᱟ, ᱜᱟᱯᱟᱧ ᱞᱟᱹᱭᱟᱫ ᱢᱮ ᱛᱟᱦᱮᱸᱫ᱾ ᱤᱧ ᱫᱚ ᱪᱤᱠᱟᱧ ᱵᱟᱲᱟᱭᱟ ᱠᱟᱹᱢᱤᱢ ᱩᱰᱩᱠᱚᱜ ᱠᱟᱱᱟ? ᱟᱫᱚ ᱠᱟᱹᱢᱤᱧ ᱩᱰᱩᱠᱚᱜ ᱠᱟᱱᱟ, ᱟᱢ ᱢᱟ ᱱᱚᱛᱮ ᱢᱟ ᱨᱟᱹᱥᱠᱟᱹ ᱢᱟ ᱯᱮᱨᱮᱡ ᱟᱠᱟᱱ᱾ ᱜᱟᱯᱟᱧ ᱞᱟᱹᱭᱟᱫ ᱢᱮ ᱛᱟᱦᱮᱸᱫ, ᱵᱟᱢ ᱟᱸᱡᱚᱢ ᱞᱮᱫᱟ? ᱨᱟᱹᱥᱠᱟᱹ ᱢᱟ ᱯᱮᱨᱮᱡ ᱟᱠᱟᱱ ᱟᱢ ᱨᱮᱢᱟ᱾ ᱤᱧ ᱵᱟᱹᱧ ᱠᱚᱭᱚᱜ ᱵᱟᱲᱟᱭ ᱛᱟᱢᱟ, ᱢᱟ ᱦᱤᱞᱟᱹᱣ ᱛᱟᱢ, ᱟᱪᱪᱷᱟ᱾ ᱢᱟ ᱦᱤᱞᱟᱹᱣ ᱛᱟᱢ᱾ ᱢᱟ ᱧᱮᱞ ᱯᱮ ᱱᱟ, ᱯᱟᱞᱮ ᱱᱚᱡᱚᱨ ᱪᱟᱞᱟᱜ ᱠᱟᱱ ᱛᱟᱭᱟ ᱱᱤᱛᱚᱜ᱾ ᱢᱟ ᱦᱤᱞᱟᱹᱣ ᱛᱟᱢ᱾ ᱤᱧ ᱫᱚ ᱵᱟᱹᱧ ᱯᱟᱭᱛᱟᱜᱼᱟ᱾ ᱤᱧ ᱢᱟ ᱩᱰᱩᱠ ᱨᱮᱜᱤᱧ ᱛᱟᱦᱮᱱ ᱠᱟᱱ, ᱟᱢᱟᱧ ᱟᱹᱥᱩᱞᱮᱫ ᱢᱮ᱾ ᱟᱢᱟᱜ ᱫᱟᱲᱮᱧ ᱧᱮᱞ ᱫᱟ, ᱛᱤᱱᱟᱹᱜ ᱜᱟᱱ ᱤᱧᱟᱹᱜ ᱫᱟᱲᱮ ᱫᱚ ᱪᱮᱫ ᱦᱚᱸ ᱵᱟᱢ ᱧᱮᱞ ᱫᱟᱲᱮᱭᱟᱜᱼᱟ, ᱟᱨᱤᱧ ᱵᱟᱹᱜᱤᱭᱟᱢᱟ᱾ ᱵᱟᱝ ᱵᱟᱹᱜᱤᱭᱟᱹᱧᱟᱢ, ᱨᱟᱜᱟᱹᱧ ᱱᱤᱛᱚᱜ᱾ ᱟᱞᱚᱢ ᱨᱟᱜᱟ᱾ ᱤᱧ ᱡᱟᱦᱟᱸ ᱞᱮᱠᱟᱛᱮᱧ ᱠᱩᱲᱟᱹᱣᱮᱫ ᱢᱮᱭᱟ, ᱡᱟᱦᱟᱸ ᱞᱮᱠᱟᱛᱮᱧ ᱠᱩᱲᱟᱹᱣᱮᱫ ᱢᱮᱭᱟ, ᱠᱩᱲᱟᱹᱣ ᱢᱤᱭᱟᱹᱧ᱾ ᱟᱫᱚ ᱵᱟᱹᱧ ᱵᱟᱹᱜᱤᱭᱟᱢᱟ, ᱟᱢ ᱫᱚᱧ ᱠᱩᱲᱟᱹᱣ ᱢᱮᱭᱟ, ᱤᱱᱟᱹ ᱨᱮᱜᱮ ᱥᱚᱱᱛᱚᱠ ᱛᱟᱦᱮᱱ ᱢᱮ᱾ ᱦᱮᱸ ᱢᱟ, ᱨᱟᱜ ᱫᱟᱭ ᱥᱮ ᱥᱮᱨᱮᱧ ᱫᱟ ᱨᱩᱭ ᱢᱮ᱾ ᱨᱟᱜ ᱫᱟᱭ ᱥᱮ ᱥᱮᱨᱮᱧ ᱫᱟ, ᱱᱚᱣᱟ ᱫᱚ ᱵᱩᱡᱷᱟᱹᱣ ᱵᱟᱹᱧ ᱧᱟᱢ ᱫᱟ᱾ ᱟᱨ ᱵᱟᱹᱧ ᱵᱟᱹᱜᱤᱭᱟᱢᱟ᱾ ᱤᱧ ᱦᱚᱸ ᱛᱚᱵᱮᱧ ᱮᱦᱚᱵᱚᱜᱼᱟ᱾ ᱵᱟᱹᱧ ᱵᱟᱹᱜᱤᱭᱟᱢᱟ᱾ ᱵᱟᱝ, ᱵᱟᱹᱧ᱾ ᱵᱟᱝ, ᱮᱱᱦᱚᱸ ᱵᱟᱹᱧ ᱵᱟᱹᱜᱤ ᱢᱮᱭᱟ᱾ ᱮᱱᱦᱚᱸ ᱵᱟᱹᱧ ᱵᱟᱹᱜᱤ ᱢᱮᱭᱟ᱾ ᱡᱟᱦᱟᱸ ᱨᱮᱜᱮ ᱮᱱᱦᱚᱸ ᱞᱟᱭᱚᱝ᱾ ᱢᱟᱨᱟᱝ ᱠᱩᱲᱤ ᱛᱟᱠᱚ ᱟᱲᱟᱝ ᱢᱟ ᱟᱹᱰᱤ ᱢᱚᱴᱟ ᱥᱟᱰᱮᱭᱮᱱ ᱫᱚ᱾ ᱢᱟᱹᱥᱤ ᱨᱮᱱ ᱡᱟᱦᱟᱸᱭ ᱜᱮ, ᱢᱮᱱᱠᱷᱟᱱ ᱠᱩᱲᱟᱹᱣᱮᱫ ᱢᱤᱭᱟᱹᱧ ᱥᱮ ᱵᱟᱹᱧ ᱠᱩᱲᱟᱹᱣᱮᱫ ᱢᱮᱭᱟ? ᱨᱟᱜ ᱠᱟᱛᱮ ᱫᱚ ᱟᱞᱚᱢ ᱨᱟᱜᱟ, ᱦᱮᱸ? ᱥᱟᱭᱟ ᱫᱚᱢ ᱵᱟᱸᱫᱮ ᱠᱟᱜᱼᱟ ᱥᱮ ᱵᱟᱢ ᱵᱟᱸᱫᱮ ᱠᱟᱜᱼᱟ? ᱟᱫᱚ ᱨᱚᱦᱚᱲ ᱠᱩᱧ ᱨᱮᱫᱚ ᱟᱞᱚᱢ ᱫᱚᱱᱟ, ᱦᱮᱸ? ᱮᱱᱮᱡ ᱦᱚᱪᱚ ᱠᱚ, ᱢᱟ ᱨᱩᱭ ᱛᱟᱞᱟᱝ ᱢᱮ᱾